ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱥᱚᱝᱥᱟᱨ ᱯᱷᱮᱸᱫ ᱜᱟᱭᱟᱱ ᱨᱮᱭᱟᱜ ᱥᱟᱨ ᱠᱟᱛᱷᱟ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱠᱩᱠᱞᱤ, ᱥᱚᱝᱥᱟᱨ ᱯᱷᱮᱸᱫ ᱜᱟᱭᱟᱱ ᱨᱮᱭᱟᱜ ᱥᱟᱨ ᱠᱟᱛᱷᱟ ᱚᱞ ᱢᱮ᱾ ᱛᱮᱞᱟ, ᱱᱚᱣᱟ ᱫᱚ ᱢᱤᱫ ᱜᱟᱭᱟᱱ ᱯᱚᱛᱚᱵ ᱠᱟᱱᱟ᱾ ᱜᱟᱭᱟᱱ ᱛᱟᱞᱟᱛᱮ ᱟᱹᱰᱤ ᱱᱟᱯᱟᱭ ᱠᱟᱹᱦᱱᱤ ᱜᱟᱵᱟᱱ ᱟᱠᱟᱱᱟ᱾ ᱮᱛᱚᱦᱚᱵ ᱨᱮ ᱢᱟᱱᱰᱤ ᱠᱚᱨᱮᱱ ᱰᱤᱝᱜᱽᱨᱟᱹ ᱠᱚᱲᱟ ᱟᱨ ᱠᱤᱥᱠᱩ ᱠᱚᱨᱮᱱ ᱪᱷᱤᱱᱰᱟᱹᱞ ᱦᱚᱯᱚᱱ ᱮᱨᱟᱣᱟᱜ ᱮᱯᱮᱨ ᱦᱮᱸᱰᱮ ᱧᱮᱞᱚᱜᱚᱜᱼᱟ᱾ ᱱᱚᱣᱟ ᱛᱟᱞᱟᱛᱮ ᱢᱟᱱᱰᱤ ᱠᱤᱥᱟᱹᱬ ᱥᱟᱶ ᱠᱤᱥᱠᱩ ᱨᱟᱯᱟᱡᱽ ᱨᱮᱨᱟᱲ ᱛᱟᱯᱟᱢ, ᱛᱩᱯᱩᱫ ᱟᱨ ᱨᱮᱸᱜᱮᱡ ᱱᱟᱪᱟᱨ ᱠᱟᱹᱢᱤ ᱡᱚᱝ ᱦᱚᱲ ᱠᱚᱣᱟᱜ ᱵᱩᱜᱤ ᱵᱟᱹᱲᱤᱡ ᱨᱚᱲ ᱞᱟᱸᱫᱟ ᱪᱤᱛᱟᱹᱨ ᱟᱠᱟᱱᱟ᱾ ᱡᱟᱦᱟᱸ ᱪᱩᱨᱤᱛ ᱠᱚᱛᱮ ᱯᱚᱛᱚᱵ ᱥᱟᱡᱟᱣ ᱟᱠᱟᱱᱟ, ᱩᱱᱠᱩ ᱫᱚᱠᱚ ᱦᱩᱭᱩᱜ ᱠᱟᱱᱟ ᱨᱟᱡᱽ ᱨᱟᱯᱟᱡᱽ, ᱨᱮᱸᱜᱮᱡ ᱠᱤᱥᱟᱹᱬ, ᱠᱟᱨᱠᱷᱟᱱᱟ ᱨᱤᱱ ᱠᱟᱹᱢᱤᱭᱟᱹ, ᱫᱤᱥᱚᱢ ᱥᱟᱸᱜᱷᱟᱨᱤᱭᱟᱹ, ᱵᱩᱞ ᱦᱚᱲ, ᱥᱟᱫᱷᱩ, ᱠᱚᱝᱠᱟ, ᱠᱩᱢᱵᱽᱲᱩ, ᱴᱩᱣᱟᱹᱨ ᱜᱤᱫᱽᱨᱟᱹ ᱮᱢᱟᱱ᱾ ᱥᱚᱝᱥᱟᱨ ᱯᱷᱮᱸᱫ ᱯᱟᱲᱦᱟᱣ ᱞᱮᱠᱷᱟᱱ ᱩᱱ ᱡᱚᱦᱚᱜᱟᱜ ᱜᱟᱭᱟᱱ ᱤᱫᱤ ᱠᱟᱛᱮ ᱟᱹᱰᱤ ᱜᱟᱱ ᱠᱟᱛᱷᱟ ᱵᱚ ᱵᱟᱰᱟᱭ ᱫᱟᱲᱮᱭᱟᱫᱟ᱾ ᱩᱱᱫᱚ ᱥᱮᱬᱟ ᱠᱷᱮᱞᱳᱸᱰ ᱚᱞᱚᱜᱚᱜ ᱠᱟᱱ ᱛᱟᱦᱮᱸ, ᱡᱮᱢᱚᱱ ᱧᱤᱫᱟᱹ ᱫᱚ ᱟᱸᱜᱟ ᱜᱚᱫᱚᱜ᱾ ᱪᱩᱨᱤᱛ ᱠᱚ ᱛᱟᱦᱮᱸ ᱠᱟᱱ ᱛᱟᱦᱮᱸ ᱟᱹᱰᱤ ᱜᱟᱱ᱾ ᱥᱚᱝᱥᱟᱨ ᱯᱷᱮᱸᱫ ᱨᱮ ᱢᱮᱱᱟᱜ ᱠᱚᱣᱟ ᱡᱚᱛᱚ ᱛᱮ 53 ᱜᱚᱴᱮᱡ ᱪᱩᱨᱤᱛ, 43 ᱜᱚᱴᱮᱡ ᱫᱚ ᱠᱚᱲᱟ ᱟᱨ 10 ᱜᱚᱴᱮᱡ ᱫᱚ ᱠᱩᱲᱤ᱾ ᱥᱟᱹᱨᱤ ᱠᱟᱛᱷᱟ ᱢᱮᱱ ᱞᱮᱠᱷᱟᱱ, ᱱᱤᱛᱚᱜᱤᱡ ᱨᱩᱥᱤᱠᱟ ᱫᱚ ᱱᱚᱣᱟ ᱩᱫᱩᱜ ᱥᱚᱫᱚᱨ ᱵᱟᱠᱚ ᱫᱤᱞ ᱫᱟᱲᱮᱭᱟᱫᱟ᱾ ᱩᱱ ᱚᱠᱛᱚ ᱨᱮ ᱱᱚᱣᱟ ᱫᱚ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ ᱨᱮᱭᱟᱜ ᱟᱭᱢᱟ ᱡᱟᱭᱜᱟ ᱨᱮ ᱩᱫᱩᱜ ᱥᱚᱫᱚᱨ ᱞᱮᱱᱟ᱾ 1921 ᱥᱟᱞ ᱨᱮ ᱥᱟᱱᱛᱟᱲᱤ ᱯᱟᱹᱨᱥᱤ ᱞᱟᱹᱜᱤᱫ ᱛᱮ ᱪᱤᱠᱤ ᱦᱚᱸᱭ ᱚᱰᱚᱠ ᱞᱮᱫ ᱛᱟᱦᱮᱸᱫ᱾ ᱚᱱᱟ ᱪᱤᱠᱤ ᱨᱮᱭᱟᱜ ᱧᱩᱛᱩᱢ ᱫᱚ ᱛᱟᱦᱮᱸ ᱠᱟᱱᱟ ᱢᱚᱡᱽ ᱫᱟᱸᱫᱮᱨ ᱟᱸᱠ᱾ ᱢᱚᱡᱽ ᱫᱟᱸᱫᱮᱨ ᱟᱸᱠ ᱨᱮ 43 ᱜᱚᱴᱮᱡ ᱪᱤᱠᱤ ᱟᱨ ᱢᱤᱫᱴᱟᱝ ᱡᱟᱯᱟᱜ ᱪᱤᱠᱤ ᱢᱮᱱᱟᱜᱼᱟ᱾ ᱮᱭᱟᱭ ᱜᱚᱴᱮᱡ ᱫᱚ ᱨᱟᱦᱟ ᱟᱨ ᱵᱟᱫ ᱵᱟᱹᱠᱤ ᱠᱮᱪᱮᱫ ᱟᱲᱟᱝ ᱢᱮᱱᱟᱜᱼᱟ᱾ ᱟᱲᱟᱝ ᱯᱟᱲᱦᱟᱣ ᱦᱚᱪᱚᱭ ᱞᱟᱹᱜᱤᱫ ᱪᱤᱠᱤ ᱞᱟᱛᱟᱨ ᱨᱮ ᱯᱷᱟᱨᱠᱟ ᱮᱢᱚᱜᱚᱜ ᱠᱟᱱ ᱛᱟᱦᱮᱸᱫ᱾ ᱚᱞᱪᱤᱠᱤ ᱞᱮᱠᱟᱜᱮ ᱚᱸᱰᱮ ᱫᱚ ᱢᱟᱛᱨᱟ ᱠᱚ ᱵᱟᱭ ᱛᱟᱦᱮᱸ ᱠᱟᱱᱟ᱾ ᱛᱤᱱᱟᱹᱜ ᱜᱟᱱ ᱪᱤᱠᱤ ᱫᱚ ᱚᱞᱪᱤᱠᱤ ᱞᱮᱠᱟᱱᱟ᱾ ᱩᱱ ᱚᱠᱛᱚ ᱨᱮ ᱨᱚᱜᱷᱩᱱᱟᱛᱷ ᱢᱩᱨᱢᱩ ᱞᱮᱠᱟᱭ ᱪᱷᱩᱴᱟᱹᱣ ᱠᱚᱜ ᱠᱷᱟᱱ ᱟᱨ ᱜᱟᱶᱛᱟ ᱠᱚ ᱵᱮᱨᱮᱫ ᱠᱚᱜ ᱠᱷᱟᱱ ᱯᱟᱞᱮ ᱚᱞᱪᱤᱠᱤ ᱴᱷᱟᱶ ᱨᱮ ᱛᱮᱦᱮᱧ ᱢᱚᱡᱽ ᱫᱟᱸᱫᱮᱨ ᱟᱸᱠ ᱜᱮ ᱛᱟᱦᱮᱸ ᱠᱚᱜᱼᱟ᱾ ᱥᱟᱹᱫᱷᱩ ᱨᱟᱢᱪᱟᱸᱫᱽ ᱢᱩᱨᱢᱩ ᱫᱚ ᱵᱤᱥᱛᱤ ᱠᱟᱭᱛᱮ ᱟᱡᱟᱜ ᱚᱱᱚᱬᱦᱮ ᱞᱟᱹᱜᱤᱫ ᱩᱨᱩᱢᱮ ᱧᱟᱢ ᱟᱠᱟᱫᱟ᱾ ᱚᱱᱟ ᱛᱮᱜᱮ ᱠᱚᱵᱤ ᱜᱩᱨᱩ ᱢᱮᱱᱛᱮ ᱦᱚᱸ ᱩᱱᱤ ᱫᱚᱠᱚ ᱢᱟᱹᱱᱟᱭᱟ᱾ ᱥᱮᱨᱮᱧ ᱛᱟᱞᱟᱛᱮ ᱥᱟᱶᱛᱟ ᱞᱟᱹᱜᱤᱫ, ᱡᱟᱹᱛᱤ ᱞᱟᱹᱜᱤᱫ ᱟᱹᱰᱤ ᱵᱷᱟᱹᱜᱤ ᱵᱷᱟᱹᱜᱤ ᱥᱟᱸᱫᱮᱥ ᱮ ᱮᱢ ᱟᱠᱟᱫᱟ᱾ ᱫᱮ ᱵᱚᱭᱦᱟ ᱱᱚᱣᱟ ᱟᱹᱜᱤᱞ ᱫᱷᱚᱨᱚᱢ ᱵᱟᱵᱚᱱ ᱰᱷᱤᱞᱟᱹᱣ, ᱚᱱᱟ ᱫᱷᱚᱨᱚᱢ ᱢᱤᱞᱟᱹᱣ ᱞᱟᱹᱜᱤᱫ ᱢᱚᱱᱮ ᱫᱚᱵᱚᱱ ᱢᱤᱞᱟᱹᱣ᱾ ᱫᱮᱞᱟ ᱵᱚᱭᱦᱟ ᱟᱵᱚ ᱡᱩᱫᱤ ᱢᱤᱞᱟᱹᱣ ᱟᱵᱚ ᱢᱚᱱᱮ, ᱫᱷᱚᱨᱚᱢ ᱥᱟᱠᱟ ᱥᱮᱨᱢᱟ ᱪᱟᱸᱫᱚᱭ ᱡᱟᱹᱲᱤ ᱜᱷᱚᱱᱮ ᱜᱷᱚᱱᱮ᱾ ᱟᱭᱳ ᱵᱟᱵᱟ ᱫᱟᱹᱭ ᱫᱟᱫᱟ ᱠᱚ ᱥᱟᱹᱨᱤ ᱫᱷᱚᱨᱚᱢ ᱵᱩᱴᱟᱹ ᱨᱮᱫᱚ ᱛᱚᱵᱮ ᱛᱚᱵᱮ ᱪᱟᱞᱟᱜ᱾ ᱠᱩᱲᱤ ᱠᱚᱫᱚ ᱜᱷᱟᱨᱚᱸᱡᱽ ᱨᱤᱱ ᱤᱡᱽᱡᱚᱛ ᱠᱟᱱᱟ ᱠᱚ᱾ ᱩᱱᱠᱩ ᱥᱩᱨ ᱡᱩᱛ ᱥᱟᱺᱦᱤᱡ ᱠᱚ ᱛᱟᱦᱮᱱ ᱠᱷᱟᱱ ᱚᱲᱟᱜ ᱫᱚ ᱱᱟᱯᱟᱭ ᱜᱮ ᱛᱟᱦᱮᱱᱟ᱾ ᱦᱮᱨᱮᱞᱟᱜ ᱫᱚ ᱚᱱᱠᱟ ᱟᱹᱰᱤ ᱜᱟᱱ ᱫᱟᱹᱭᱠᱟᱹ ᱢᱮᱱᱟᱜᱼᱟ, ᱚᱱᱟ ᱤᱫᱤ ᱠᱟᱛᱮ ᱚᱞ ᱟᱠᱟᱫᱟ᱾ ᱢᱟᱹᱭᱡᱩ ᱡᱩᱫᱤ ᱦᱮᱨᱮᱞ ᱨᱮᱭᱟᱜ ᱢᱚᱱᱮ ᱡᱤᱣᱤ ᱡᱚᱛᱚᱱ, ᱥᱩᱞᱩᱠ ᱥᱩᱞᱩᱠᱟᱜ ᱥᱚᱦᱟᱜᱽ ᱡᱚᱛᱚ ᱧᱟᱢᱟᱭ ᱢᱚᱱᱮ ᱢᱚᱛᱚᱱ᱾ ᱢᱟᱹᱭᱡᱩ ᱦᱚᱯᱚᱱ ᱦᱮᱨᱮᱞ ᱨᱮᱭᱟᱜ ᱟᱥᱜᱮ ᱡᱩᱫᱤ ᱠᱚᱠᱚᱭ, ᱡᱟᱣᱜᱮ ᱦᱟᱞᱮ ᱟᱡᱟᱜ ᱢᱚᱱᱮ ᱢᱟᱹᱦᱩᱨ ᱵᱟᱲᱮ ᱫᱚᱦᱚᱭ᱾ ᱦᱮᱨᱮᱞ ᱨᱮᱭᱟᱜ ᱠᱟᱨᱵᱟᱨ ᱫᱚ ᱮᱨᱟ ᱦᱚᱯᱚᱱ ᱟᱹᱥᱩᱞ, ᱢᱟᱹᱭᱡᱩ ᱮᱢᱟᱭ ᱦᱮᱨᱮᱞ ᱡᱟᱹᱯᱩᱫ ᱥᱤᱛᱩᱝ ᱞᱚᱞᱚ, ᱦᱚᱲᱢᱚ ᱨᱮᱭᱟᱜ ᱡᱤᱣᱤ ᱡᱟᱠᱟ ᱡᱚᱛᱚ ᱴᱚᱞᱚᱢᱚᱞᱚ᱾ ᱡᱟᱦᱟᱱ ᱢᱚᱱᱮ ᱨᱩᱣᱟᱹᱲ ᱦᱤᱡᱩᱜ ᱟᱹᱜᱩ ᱠᱟᱛᱮ ᱨᱳᱡᱽᱜᱟᱨ, ᱢᱟᱹᱭᱡᱩ ᱡᱩᱫᱤ ᱥᱤᱵᱤᱞ ᱨᱚᱲᱟᱭ ᱟᱹᱰᱤ ᱥᱩᱠᱮ ᱟᱴᱠᱟᱨ᱾ ᱚᱲᱟᱜ ᱨᱤᱱᱤᱡ ᱢᱟᱹᱭᱡᱩ ᱜᱮᱛᱚᱭ ᱨᱮᱭᱟᱲ ᱩᱱᱤ ᱢᱚᱱᱮ, ᱥᱚᱦᱟᱜᱽ ᱠᱟᱛᱮ ᱡᱚᱢᱟᱜ ᱧᱩᱭᱟᱜ ᱮᱢᱟᱭ ᱜᱷᱚᱱᱮ ᱜᱷᱚᱱᱮ᱾ ᱛᱚᱵᱮ ᱨᱮᱛᱚ ᱦᱮᱨᱮᱞ ᱨᱮᱭᱟᱜ ᱚᱱᱟ ᱫᱩᱠ ᱫᱚ ᱪᱟᱵᱟᱜ, ᱢᱟᱹᱭᱡᱩ ᱨᱮᱭᱟᱜ ᱜᱩᱱ ᱢᱟᱱᱚᱛ ᱞᱚᱞᱚ ᱥᱤᱛᱩᱝ ᱫᱟᱵᱟᱜ᱾ ᱡᱟᱹᱛᱤ ᱫᱷᱚᱨᱚᱢ ᱤᱫᱤ ᱠᱟᱛᱮ ᱚᱱᱠᱟ ᱜᱮ ᱢᱚᱱ ᱟᱹᱠᱩᱛ ᱞᱮᱱ ᱛᱟᱭᱟ᱾ ᱠᱷᱨᱤᱥᱪᱟᱱ ᱠᱚ ᱩᱱᱢᱟ ᱟᱹᱰᱤ ᱜᱮᱠᱚ ᱯᱚᱨᱜᱚᱞ ᱞᱮᱱᱟ ᱟᱠᱚᱣᱟᱜ ᱫᱷᱚᱨᱚᱢ ᱥᱮᱫ ᱴᱤᱨᱦᱟᱹᱣ ᱵᱚ ᱞᱟᱹᱜᱤᱫ᱾ ᱚᱱᱠᱟᱱ ᱚᱠᱛᱚ ᱨᱮ ᱟᱵᱚᱣᱟᱜ ᱥᱮᱫ ᱮ ᱩᱭᱦᱟᱹᱨ ᱟᱫ ᱠᱚ ᱛᱟᱦᱮᱸ᱾ ᱫᱷᱚᱨᱚᱢ ᱛᱟᱵᱚᱱ ᱥᱟᱹᱨᱤ ᱥᱟᱨᱡᱚᱢ, ᱵᱚᱸᱜᱟ ᱟᱭᱟᱵᱚᱱ ᱵᱟᱭᱫᱟ ᱢᱮᱨᱚᱢ, ᱱᱟᱹᱴᱣᱟᱹ ᱥᱩᱛᱟᱹᱢ ᱠᱷᱤᱛᱚ ᱯᱚᱞᱚᱝ, ᱟᱵᱚᱱ ᱢᱚᱱᱮ ᱢᱮᱞᱚᱝ᱾ ᱨᱮᱸᱜᱮᱡ ᱦᱚᱲᱟᱜ ᱫᱩᱠ ᱫᱚ ᱢᱤᱫᱴᱟᱝ ᱨᱮᱸᱜᱮᱡ ᱦᱚᱲ ᱜᱮ ᱵᱷᱟᱹᱜᱤ ᱥᱟᱺᱦᱤᱡ ᱫᱚᱭ ᱵᱩᱡᱷᱟᱹᱣ ᱫᱟᱲᱮᱭᱟᱜᱼᱟ᱾ ᱚᱱᱟ ᱛᱮᱜᱮ ᱯᱟᱞᱮ ᱢᱤᱫᱴᱟᱝ ᱨᱮᱸᱜᱮᱡ ᱚᱲᱟᱜ ᱨᱮ ᱡᱟᱱᱟᱢ ᱞᱮᱱᱛᱮ ᱨᱮᱸᱜᱮᱡ ᱦᱚᱲᱟᱜ ᱪᱟᱨᱪᱟ ᱫᱚ ᱡᱟᱦᱟᱱᱟᱜ ᱠᱷᱚᱱᱮ ᱢᱟᱲᱟᱝ ᱮᱫ ᱛᱟᱦᱮᱸᱫ᱾ ᱜᱩᱨᱤᱵ ᱫᱩᱠᱷᱤ ᱴᱩᱣᱟᱹᱨ ᱦᱤᱡᱩᱜ ᱨᱮᱠᱚ ᱫᱩᱣᱟᱹᱨ, ᱡᱚᱢᱟᱜ ᱛᱟᱠᱚᱧ ᱡᱚᱜᱟᱣ, ᱢᱚᱱᱮ ᱛᱟᱠᱚᱧ ᱵᱚᱫᱷᱟᱣ᱾ ᱡᱟᱹᱛᱤ ᱞᱟᱹᱜᱤᱫ ᱫᱩᱞᱟᱹᱲ ᱟᱹᱰᱤ ᱜᱮ ᱛᱟᱦᱮᱸ ᱠᱟᱱᱟ᱾ ᱥᱮᱨᱮᱧ ᱛᱟᱞᱟᱛᱮ ᱟᱹᱰᱤ ᱡᱟᱭᱜᱟ ᱨᱮ ᱢᱤᱫ ᱠᱟᱛᱮ ᱛᱟᱦᱮᱱ ᱡᱟᱹᱛᱤ ᱛᱚᱨᱟᱣ ᱠᱟᱛᱷᱟ ᱠᱚᱭ ᱢᱮᱱ ᱟᱠᱟᱫᱟ᱾ ᱟᱵᱚᱣᱟᱜ ᱯᱟᱹᱨᱥᱤ ᱦᱚᱸ ᱡᱚᱜᱟᱣ ᱡᱚᱛᱚᱱ ᱢᱟᱵᱚᱱ ᱢᱮᱱᱛᱮ ᱟᱡᱟᱜ ᱥᱟᱸᱫᱮᱥ ᱫᱚ ᱛᱟᱦᱮᱸ ᱠᱟᱱᱟ᱾ ᱩᱨᱩᱢᱟᱵᱚᱱ ᱟᱵᱚᱱ ᱨᱮᱭᱟᱜ ᱵᱷᱟᱥᱟ ᱫᱷᱚᱨᱚᱢ ᱥᱚᱢᱟᱡᱽ, ᱛᱚᱵᱮ ᱨᱮᱛᱚ ᱞᱮᱠ ᱵᱷᱟᱜᱽ ᱨᱮ ᱟᱹᱜᱩᱭᱟᱵᱚᱱ ᱥᱚᱨᱟᱡᱽ᱾ ᱩᱱ ᱡᱮᱠᱷᱟ ᱟᱹᱫᱤᱵᱟᱹᱥᱤ ᱢᱟ ᱟᱹᱰᱤ ᱜᱮ ᱮᱴᱟᱜ ᱫᱷᱚᱨᱚᱢ ᱥᱮᱫ ᱠᱚᱜ ᱠᱟᱱ ᱛᱟᱦᱮᱸ ᱠᱚ᱾ ᱯᱟᱞᱮ ᱩᱱᱠᱩ ᱠᱚ ᱟᱵᱚᱨᱤᱱ ᱵᱚᱸᱜᱟ ᱠᱚᱣᱟᱜ ᱩᱢᱩᱞ ᱨᱮᱜᱮ ᱛᱚᱞ ᱫᱚᱦᱚ ᱠᱚ ᱞᱟᱹᱜᱤᱫ ᱥᱟᱹᱨᱤ ᱫᱷᱚᱨᱚᱢ ᱥᱮᱨᱮᱧ ᱯᱩᱛᱷᱤ ᱨᱮᱭ ᱚᱞ ᱞᱮᱫᱟ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱢᱟᱨᱟᱝ ᱵᱩᱨᱩ ᱡᱚᱭ ᱢᱮᱱᱟᱵᱚᱱ, ᱢᱤᱫ ᱦᱚᱨ ᱛᱮ ᱛᱟᱲᱟᱢᱟᱵᱚᱱ, ᱵᱟᱹᱭᱨᱤ ᱦᱮᱞᱮᱡ ᱠᱟᱛᱮ ᱟᱫᱚ ᱫᱩᱠ ᱫᱚ ᱵᱟᱵᱚ ᱧᱮᱫ ᱧᱤᱨ᱾ ᱫᱮᱵᱚᱱ ᱛᱤᱸᱜᱩᱱ ᱟᱹᱫᱤᱵᱟᱹᱥᱤ ᱵᱤᱨ, ᱫᱮᱵᱚᱱ ᱛᱤᱸᱜᱩᱱ ᱟᱹᱫᱤᱵᱟᱹᱥᱤ ᱵᱤᱨ ᱫᱚ, ᱫᱮᱵᱚᱱ ᱛᱤᱸᱜᱩᱱ ᱟᱹᱫᱤᱵᱟᱹᱥᱤ ᱵᱤᱨ᱾ ᱱᱤᱛ ᱢᱟ ᱵᱟᱝ ᱟᱵᱚ ᱫᱚ ᱮᱱᱟᱝ ᱦᱚᱸ ᱥᱟᱢᱴᱟᱣ ᱥᱟᱹᱦᱤᱡ ᱟᱹᱥᱩᱞᱚᱜ ᱫᱚ ᱵᱟᱵᱚ ᱵᱟᱰᱟᱭ ᱞᱮᱫ ᱜᱮᱭᱟ᱾ ᱞᱤᱴᱟᱹ ᱜᱚᱰᱮᱛ ᱨᱮ ᱚᱱᱟ ᱤᱫᱤ ᱠᱟᱛᱮ ᱚᱞ ᱟᱠᱟᱫᱟᱭ᱾ ᱜᱚᱫᱟᱢ ᱦᱟᱺᱰᱤ ᱥᱚᱱᱚᱝ ᱠᱟᱛᱮ, ᱛᱚᱞᱚᱝ ᱫᱟᱫᱟ ᱦᱤᱞᱟᱹᱣ ᱟᱛᱮ, ᱦᱚᱨ ᱦᱚᱨ ᱛᱮ ᱟᱫᱚ ᱴᱚᱞᱚᱝ ᱢᱚᱞᱚᱝ᱾ ᱱᱤᱥᱟᱹ ᱴᱷᱮᱱᱮᱢ ᱢᱟᱲᱟᱝ ᱦᱤᱡᱩᱜ, ᱠᱟᱹᱣᱰᱤ ᱡᱚᱛᱚᱢ ᱥᱤᱵᱚᱲ ᱦᱚᱪᱚ, ᱡᱤᱣᱤ ᱨᱮᱢ ᱫᱚᱦᱚᱭᱟᱱᱟ ᱠᱚᱞᱚᱝ᱾ ᱚᱱᱠᱟ ᱚᱱᱚᱬᱦᱮ ᱛᱟᱞᱟᱛᱮ ᱟᱹᱰᱤ ᱵᱷᱟᱹᱜᱤ ᱵᱷᱟᱹᱜᱤ ᱥᱟᱸᱫᱮᱥ ᱡᱟᱹᱛᱤ ᱞᱟᱹᱜᱤᱫ, ᱫᱷᱚᱨᱚᱢ ᱞᱟᱹᱜᱤᱫ, ᱯᱟᱹᱨᱥᱤ ᱞᱟᱹᱜᱤᱫ, ᱥᱟᱶᱛᱟ ᱞᱟᱹᱜᱤᱫ ᱮ ᱮᱢ ᱟᱠᱟᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾